ᱵᱩᱨᱩ ᱫᱤᱥᱚᱢ᱾ ᱦᱳᱭ᱾ ᱱᱩᱭ ᱫᱚ ᱱᱟᱣᱟ ᱡᱟᱶᱟᱭ ᱜᱚᱢᱠᱮ᱾ ᱦᱳᱭ᱾ ᱵᱮᱥ ᱞᱮᱠᱟ ᱩᱭᱦᱟᱹᱨ ᱠᱟᱭ ᱵᱤᱱ᱾ ᱟᱨᱮᱡ ᱧᱚᱜ ᱟᱭ ᱵᱤᱱ ᱱᱟ᱾ 1000 ᱜᱟᱱ ᱵᱟᱡᱟᱜᱼᱟ᱾ ᱱᱚᱰᱮ ᱫᱚ 1000 ᱜᱟᱱ ᱵᱟᱡᱟᱜᱼᱟ᱾ 1001᱾ ᱯᱟᱱᱤ ᱩᱴᱷᱟᱣ᱾ 1002᱾ ᱥᱩᱱᱩᱢ ᱮᱢ ᱠᱟᱛᱮ ᱫᱟᱜ ᱨᱟᱠᱟᱵ ᱢᱮ᱾ ᱵᱟᱝ, ᱦᱟᱹᱲᱩᱵ ᱛᱟᱨᱟᱭ ᱵᱤᱱ᱾ ᱱᱚᱣᱟ ᱠᱚᱫᱚ ᱵᱟᱹᱧ ᱠᱷᱟᱲ ᱫᱟᱲᱮᱭᱟᱜᱼᱟ᱾ ᱵᱟᱥ, ᱟᱫᱚ ᱦᱟᱹᱲᱩᱵ ᱛᱟᱨᱟᱭ᱾ ᱨᱟᱠᱟᱵ ᱢᱮ, ᱨᱟᱠᱟᱵ᱾ ᱦᱮᱸ, ᱵᱟᱥ᱾ ᱵᱟᱥ᱾ ᱮ ᱵᱟᱵᱟ᱾ ᱮᱭ, ᱱᱟᱣᱟ ᱡᱟᱶᱟᱭ ᱢᱮᱛᱟ ᱠᱮᱫ ᱢᱮ ᱪᱮᱫ ᱞᱮᱠᱟ ᱯᱟᱣᱟᱨ ᱵᱟᱲᱟᱭ ᱛᱟᱢᱟ᱾ ᱤᱭᱟᱹ ᱠᱮᱫ ᱠᱟᱴᱠᱚᱢ᱾ ᱱᱟᱣᱟ ᱜᱮ ᱫᱚᱭ, ᱟᱫᱚ ᱚᱱᱟ ᱛᱟᱭᱚᱢ ᱫᱚ ᱛᱚᱨᱜᱟ ᱧᱚᱜ ᱠᱟᱱᱟ᱾ ᱮ ᱵᱟᱵᱟ, ᱥᱚᱦᱨᱟᱭ ᱥᱮᱴᱮᱨ ᱱᱟ ᱥᱮ ᱪᱮᱫ? ᱥᱚᱦᱨᱟᱭ ᱥᱮᱴᱮᱨ ᱞᱮᱱᱠᱷᱟᱱ ᱛᱚᱨᱠᱟᱜ ᱜᱮᱭᱟ᱾ ᱛᱚᱨᱠᱟᱜ ᱜᱮᱭᱟ᱾ ᱯᱚᱴᱠᱟ ᱟᱛᱟᱨ ᱠᱚ᱾ ᱵᱟᱝ, ᱚᱱᱟ ᱵᱟᱞᱮ ᱯᱚᱲᱛᱟᱜ ᱠᱟᱱᱟ᱾ ᱱᱟᱣᱟ ᱡᱟᱶᱟᱭ ᱠᱟᱱᱟᱢ᱾ ᱟᱫᱚ ᱟᱢ ᱴᱷᱮᱱ ᱢᱟ ᱰᱷᱮᱨ ᱞᱮ ᱟᱥᱟ᱾ ᱰᱷᱮᱨ ᱞᱮ ᱟᱥᱟ ᱞᱮᱱᱟ᱾ ᱪᱮᱫ ᱵᱟᱝ, ᱤᱱᱟᱹ ᱠᱷᱟᱱ ᱜᱮ ᱦᱩᱭᱩᱜᱼᱟ ᱛᱚ᱾ ᱱᱚᱜᱼᱚᱭ᱾ ᱦᱳᱭ᱾ ᱡᱟᱴᱟ ᱢᱟ ᱨᱟᱹᱯᱩᱫ ᱪᱟᱵᱟ ᱟᱠᱟᱱ ᱛᱟᱹᱠᱤᱱᱟ᱾ ᱚᱱᱛᱮ ᱠᱷᱟᱱ ᱫᱩᱦᱟᱹ ᱢᱮᱭᱟ ᱠᱤᱱ ᱦᱟᱸᱜ᱾ ᱱᱚᱛᱮ ᱵᱷᱤᱛᱨᱤ ᱵᱚᱞᱚᱱ ᱢᱮ᱾ ᱰᱚᱵᱚᱞ᱾ ᱤᱧ ᱫᱚ ᱯᱟᱲᱟ ᱠᱟᱛᱮ ᱠᱚ ᱢᱟᱲᱟᱝ ᱨᱮᱜᱮ᱾ ᱢᱤᱫᱴᱟᱝ ᱜᱩᱲᱥᱤᱭᱟᱹ ᱠᱟᱴᱠᱚᱢ, ᱢᱤᱫᱴᱟᱝ ᱫᱷᱤᱨᱤ ᱠᱟᱴᱠᱚᱢ, ᱢᱤᱫᱴᱟᱝ ᱰᱷᱩᱞᱤ ᱠᱟᱴᱠᱚᱢ᱾ ᱯᱮᱭᱟ ᱠᱟᱴᱠᱚᱢ ᱫᱚ ᱪᱮᱫᱟᱜ? ᱚᱠᱟ ᱠᱷᱚᱱ ᱠᱚ ᱦᱤᱡᱩᱜᱼᱟ? ᱟᱨᱦᱚᱸ ᱠᱚ ᱦᱤᱡᱩᱜᱼᱟ ᱯᱟᱪᱮ? ᱵᱟᱸᱫᱷ ᱛᱮᱠᱚ ᱨᱟᱠᱟᱵ ᱟᱠᱟᱱᱟ᱾ ᱢᱚᱬᱮ ᱛᱩᱨᱩᱭ ᱫᱷᱟᱣ ᱵᱟᱸᱫᱷ ᱠᱮᱫ, ᱱᱚᱣᱟ ᱜᱟᱹᱰᱭᱟᱹ ᱠᱚᱨᱮ ᱠᱚ ᱵᱟᱥᱟ ᱟᱠᱟᱱᱟ᱾ ᱞᱟᱸᱫᱟ ᱟᱹᱵᱤᱱᱟ ᱠᱟᱱᱟ᱾ ᱫᱮᱭᱟ ᱠᱟᱭᱟ ᱟᱹᱜᱩᱭ ᱯᱮ, ᱚᱠᱚᱭ ᱜᱤᱰᱤᱭᱟ ᱠᱚ, ᱮᱸᱰᱮᱠᱷᱟᱱ ᱠᱟᱭᱟ ᱠᱚ ᱡᱚᱢᱟ, ᱤᱧ ᱠᱚ ᱟᱲᱟᱜ ᱜᱤᱰᱤ ᱠᱟᱹᱧᱟ ᱦᱟᱸᱜ᱾ ᱤᱥ, ᱟᱨᱦᱚᱸ ᱵᱷᱤᱛᱤᱨ ᱥᱮᱱ ᱠᱚ ᱜᱚᱦᱚᱲ ᱤᱫᱤᱧ ᱠᱟᱱᱟ᱾ ᱵᱟᱝ, ᱰᱷᱮᱨ ᱠᱚ ᱨᱟᱠᱟᱵ ᱦᱤᱡᱩᱜ ᱠᱟᱱᱟ, ᱵᱟᱸᱫᱷ ᱛᱮ, ᱩᱰᱤ ᱫᱟᱜ ᱵᱟᱸᱫᱷ ᱛᱮ᱾ ᱱᱩᱭ ᱵᱷᱩᱴᱤᱭᱟᱹ ᱠᱟᱴᱠᱚᱢ ᱠᱚ ᱰᱷᱮᱨ ᱫᱚ ᱜᱮᱜᱮᱨ ᱠᱟᱱᱟᱭ᱾ ᱫᱚᱦᱚ ᱥᱩᱨ ᱜᱮᱫᱚ ᱡᱟᱶᱟᱭ, ᱢᱟᱨᱮ ᱯᱩᱨᱱᱟᱹ ᱠᱟᱴᱠᱚᱢ᱾ ᱢᱟᱨᱮ, ᱢᱟᱨᱮ᱾ ᱵᱩᱲᱦᱤ, ᱵᱩᱲᱦᱤ ᱠᱟᱴᱠᱚᱢ ᱠᱟᱱᱟ᱾ ᱦᱟᱲᱟᱢ ᱠᱟᱴᱠᱚᱢ᱾ ᱦᱟᱯᱮ ᱥᱮ ᱛᱤᱱᱟᱹᱜ ᱠᱚ ᱜᱮᱨᱤᱧᱟ, ᱧᱮᱞ ᱠᱚᱣᱟᱧ ᱱᱩᱠᱩ ᱠᱟᱴᱠᱚᱢ᱾ ᱛᱤᱸᱜᱩ ᱠᱚᱣᱟᱧ, ᱜᱮᱨ ᱜᱮᱨ ᱛᱮᱠᱚ ᱜᱮᱨ ᱵᱷᱟᱜᱟᱜᱼᱟ, ᱪᱟᱞᱟᱣ ᱡᱚᱝᱟᱜ ᱠᱚ ᱦᱟᱸᱜ᱾ ᱟᱞᱮ ᱫᱚ ᱢᱚᱡᱟᱭᱟ, ᱠᱚᱭᱚᱜ ᱢᱮ᱾ ᱦᱟᱯᱮ ᱜᱮᱨ, ᱜᱮᱨ ᱦᱚᱪᱚ ᱠᱚ᱾ ᱮ ᱡᱟᱶᱟᱭ, ᱦᱟᱨᱛᱟ ᱠᱚ ᱠᱚᱴᱟ ᱞᱮ ᱢᱟ ᱮᱠᱮᱱ ᱡᱟᱝ ᱠᱚ ᱠᱚ ᱱᱩᱠᱩ ᱟᱫᱚ ᱧᱮᱞ ᱢᱮ, ᱵᱚᱰᱨᱟ ᱫᱤᱜᱮ ᱟᱞᱚᱯᱮ ᱪᱟᱞᱟᱜ, ᱛᱤᱥ ᱨᱮ ᱠᱟᱴᱠᱚᱢ ᱩᱰᱩ ᱡᱩᱨ ᱢᱮᱱᱟᱜ ᱠᱚᱣᱟ ᱚᱱᱟ ᱜᱟᱹᱰᱭᱟᱹ ᱨᱮ᱾ ᱟᱹᱵᱤᱱ ᱢᱟ ᱡᱷᱚᱛᱚ ᱵᱤᱱ ᱵᱚᱞᱚ ᱪᱟᱵᱟᱭ ᱪᱮ ᱚᱱᱟ ᱞᱮᱠᱟᱱᱟᱜ ᱫᱚ ᱵᱟᱝ᱾ ᱫᱷᱟᱨ ᱫᱷᱟᱨᱟᱜ ᱠᱟᱱᱟ᱾ ᱚᱠᱟ ᱨᱮᱠᱚ ᱜᱤᱰᱤᱭᱟ? ᱚ, ᱯᱩᱠᱷᱨᱤ ᱱᱚᱛᱮ ᱯᱮ? ᱱᱚᱜᱼᱚᱭ ᱛᱟᱨᱟ ᱛᱮ ᱯᱩᱠᱷᱨᱤ᱾ ᱜᱷᱟᱴ᱾ 500᱾ ᱵᱟᱝ, ᱟᱨᱦᱚᱸ ᱢᱮᱱᱟᱜ ᱛᱟᱞᱮᱭᱟ ᱟᱞᱮ ᱫᱚ᱾ ᱵᱟᱝ, ᱵᱟᱝ, ᱟᱞᱮ ᱚᱱᱟ ᱵᱟᱞᱮ ᱦᱟᱛᱟᱣᱟ᱾ ᱵᱟᱝ, ᱟᱞᱮ ᱵᱟᱞᱮ ᱦᱟᱛᱟᱣᱟ᱾ 520᱾ 500, 520, 620᱾ ᱦᱮᱸ, ᱱᱤᱛ ᱫᱚ ᱜᱟᱱ ᱟᱠᱟᱱᱟ᱾ ᱟᱫᱚ ᱵᱟᱝ᱾ ᱵᱟᱝ ᱦᱩᱭ ᱟᱠᱟᱱᱟ᱾ ᱵᱟᱝ᱾ ᱦᱮᱸ? ᱢᱟᱨᱟᱝ ᱡᱟᱶᱟᱭ ᱫᱚ ᱯᱟᱨᱚᱢ ᱜᱚᱫᱮ ᱞᱟᱹᱜᱤᱫ ᱟᱥᱮ᱾ ᱦᱳ, 500 ᱤᱧ ᱮᱢᱟᱫ ᱯᱮᱭᱟ᱾ ᱱᱤᱭᱟᱹ ᱫᱚ 25 ᱴᱟᱠᱟ ᱫᱟᱢ᱾ 20 ᱤᱧ ᱮᱢᱟᱫ ᱯᱮᱭᱟ᱾ ᱵᱟᱞᱮ ᱦᱟᱛᱟᱣᱟ᱾ ᱦᱟᱛᱟᱣ ᱠᱮᱜᱼᱟ ᱯᱮ᱾ ᱟᱪᱪᱷᱟ, ᱰᱷᱮᱨ ᱮᱢᱚᱜ ᱫᱚ ᱵᱟᱝ ᱴᱷᱤᱠ ᱠᱟᱱᱟ᱾ ᱫᱮ, ᱚᱱᱟ 100 ᱴᱟᱠᱟ ᱤᱢᱟᱹᱧ ᱢᱮ᱾ 10 ᱴᱟᱠᱟ, 5 ᱴᱟᱠᱟᱧ ᱮᱢᱟ ᱯᱮ ᱠᱷᱟᱱ ᱫᱚ ᱦᱟᱛᱟᱣ ᱯᱮ ᱱᱟᱦᱟᱜ᱾ ᱤᱧ ᱫᱚ 100 ᱴᱟᱠᱟ, 100 ᱴᱟᱠᱟ ᱮᱢᱟᱹᱧ ᱯᱮ᱾ ᱵᱟᱝ, ᱟᱞᱮ ᱠᱟᱴᱠᱚᱢ ᱫᱚ ᱵᱟᱞᱮ ᱡᱚᱢ ᱵᱟᱲᱟ᱾ 20 ᱴᱟᱠᱟᱧ ᱮᱢᱟ ᱯᱮ, ᱤᱱᱟᱹ ᱠᱷᱟᱱ 20 ᱴᱟᱠᱟ ᱨᱟᱹᱥᱠᱟᱹ ᱛᱮᱯᱮ ᱦᱟᱛᱟᱣ ᱠᱟᱜ ᱯᱮ᱾ ᱟᱨ 20 ᱴᱟᱠᱟᱧ ᱮᱢᱟ ᱯᱮ, ᱟᱨ 100 ᱴᱟᱠᱟ ᱮᱢ ᱠᱟᱜ ᱛᱤᱧ ᱯᱮ᱾ ᱥᱩᱵᱤᱫᱷᱟ ᱟᱠᱚ ᱦᱟᱹᱴᱤᱧ ᱵᱟᱲᱟ ᱵᱟᱵᱟ᱾ ᱦᱮᱸ? ᱦᱟᱹᱴᱤᱧ ᱵᱟᱲᱟ ᱠᱚ ᱥᱩᱵᱤᱫᱷᱟ᱾ ᱦᱳᱭ᱾ ᱚᱱᱟ ᱠᱟᱴᱠᱚᱢ ᱠᱚ ᱪᱟᱥ ᱞᱮᱠᱟ᱾ 500ᱧ ᱮᱢ ᱞᱮᱭᱟ, ᱚᱱᱟ ᱵᱟᱯᱮ ᱦᱟᱛᱟᱣᱟ᱾ ᱪᱮᱫ ᱞᱮᱠᱟ? ᱦᱟᱛᱟᱣ ᱠᱮᱜᱼᱟ ᱞᱮ ᱯᱟᱨᱟ᱾ ᱚᱱᱟ ᱦᱚᱸᱞᱮ ᱦᱟᱛᱟᱣ ᱠᱟᱜᱼᱟ᱾ ᱟᱨ ᱢᱚᱡᱟ ᱜᱮᱭᱟ ᱡᱟᱶᱟᱭ᱾ 640᱾ ᱨᱚᱡᱤ, ᱟᱲᱟᱜ ᱜᱤᱰᱤ ᱠᱮᱫᱮᱭᱟ ᱯᱮ ᱵᱟᱝ? ᱤᱱᱟᱹᱜᱮ᱾ ᱠᱟᱴᱠᱚᱢ ᱫᱚᱠᱚ ᱜᱚᱲ ᱜᱮᱭᱟ, ᱟᱛᱟᱝ ᱠᱚ ᱥᱮ ᱵᱟᱠᱚ ᱟᱛᱟᱝᱟ? ᱦᱳᱭ, ᱟᱛᱟᱝ ᱟᱠᱚ᱾ ᱱᱩᱠᱩ ᱢᱟ ᱢᱤᱫ ᱫᱷᱟᱣ ᱛᱮ ᱦᱟᱯᱮ, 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 ᱵᱟᱝ ᱜᱟᱱ ᱟᱠᱟᱱᱟ᱾ ᱢᱤᱢᱤᱫ ᱦᱚᱲ ᱫᱚ ᱜᱚᱲᱚ ᱯᱮ, ᱤᱧ ᱚᱱᱠᱟ ᱵᱟᱹᱧ ᱟᱛᱟᱝ ᱫᱟᱲᱮᱭᱟᱜᱼᱟ᱾ ᱦᱮᱸ ᱪᱚ, ᱵᱟᱭ ᱟᱛᱟᱝ ᱫᱟᱲᱮᱭᱟᱜᱼᱟ᱾ ᱫᱮ ᱛᱚᱵᱮ ᱤᱧ᱾ ᱦᱳᱭ, ᱟᱡ ᱩᱛᱩ, ᱛᱟᱨᱯᱚᱨᱮ ᱵᱤᱴᱤ ᱟᱢ᱾ ᱵᱟᱹᱧ ᱟᱛᱟᱝ ᱵᱟᱲᱟ ᱞᱮᱠᱷᱟᱱ ᱜᱮᱨ ᱠᱟᱫᱤᱧᱟ ᱥᱚᱠᱛᱚ᱾ ᱯᱟᱨᱚᱢ ᱩᱛᱟᱹᱨᱚᱜ ᱢᱮ, ᱵᱟᱠᱷᱟᱱ ᱟᱨ ᱠᱚ ᱫᱩᱞ ᱢᱮᱭᱟ ᱦᱟᱸᱜ᱾ এটা ঠিক, ঠিক। ହେଲା, ଛାଡ଼ିବାର ନାହିଁ। ᱦᱩᱰᱤᱧᱤᱡ ᱫᱚ ᱱᱚᱜᱼᱚᱭ ᱱᱤᱛᱚᱜ ᱜᱮᱛᱚ 10 ᱠᱞᱟᱥ ᱯᱟᱨᱚᱢ ᱠᱮᱜᱼᱟ ᱥᱮ? ᱵᱟᱝ ᱦᱩᱭᱩᱜ ᱛᱟᱞᱮ ᱯᱮ ᱦᱚᱲ ᱫᱚ᱾ ᱯᱩᱱ ᱦᱚᱲ ᱫᱚ᱾ ᱜᱚᱴᱟ ᱯᱟᱠᱲᱟ ᱢᱟ ᱦᱟᱛᱣᱟ ᱟᱹᱪᱩᱨ ᱠᱚᱣᱟ᱾ ᱚᱱᱟ ᱫᱷᱟᱨᱮ ᱠᱚᱨᱮ ᱢᱮᱱᱟᱜ ᱜᱮᱭᱟ᱾ ᱢᱮᱱᱟᱜ ᱜᱮᱭᱟ᱾ ᱟᱫᱚ ᱩᱥᱩᱞ ᱩᱥᱩᱞ ᱧᱚᱜ ᱜᱮ ᱪᱟᱵᱟ ᱵᱚᱱ ᱡᱟᱶᱟᱭ ᱞᱮᱫ ᱠᱚᱣᱟ᱾ ᱵᱟᱝ, ᱠᱟᱴᱠᱚᱢ ᱵᱟᱠᱚ ᱜᱮᱨ ᱠᱟᱱᱟ ᱪᱮᱫ ᱪᱚ᱾ ᱦᱳᱭ᱾ ᱦᱚᱸ, ᱦᱚᱸ᱾ ᱢᱟᱱᱟᱣ ᱵᱟᱛᱟᱣ ᱴᱷᱤᱠ ᱜᱮᱭᱟ᱾ ᱱᱤᱭᱟᱹ ᱫᱚ ᱠᱟᱹᱴᱤᱡ ᱩᱥᱩᱞ ᱧᱚᱜᱼᱟ, ᱦᱳᱭ᱾ ᱩᱱᱤ ᱫᱚ ᱢᱮᱱ ᱩᱥᱩᱞᱤᱡ ᱠᱟᱱᱟᱭ᱾ ᱠᱷᱩᱵ ᱡᱳᱨ ᱱᱟ᱾ ᱢᱟᱱᱮ ᱜᱮ ᱞᱟᱹᱭ ᱞᱮᱠᱷᱟᱱ ᱵᱩᱡᱷᱟᱹᱣ ᱧᱟᱢᱟ᱾ ᱟᱠᱚ ᱫᱚ ᱠᱩᱢᱟᱹᱝ ᱠᱟᱱ ᱛᱟᱠᱚ ᱫᱚ᱾ ᱢᱟᱱᱮ᱾ ᱛᱟᱠᱚ ᱡᱮᱛᱮ ᱩᱱᱠᱩ ᱠᱚ ᱢᱟᱱᱮ, ᱟᱢ ᱜᱮ ᱱᱮ᱾ ᱢᱟᱱᱮ, ᱟᱢ ᱜᱮ ᱱᱮ᱾ ᱟᱢ ᱜᱮ ᱱᱮ᱾ ᱡᱚᱢᱟ ᱪᱷᱟᱲᱤᱵᱩᱱᱤ ᱞᱚ᱾ ᱚᱠᱟᱨᱮ? ᱟᱲᱟᱜ ᱞᱮᱢᱟ ᱟᱛᱟᱝ ᱟᱹᱱᱤᱡ᱾ ᱢᱟ ᱛᱚᱵᱮ ᱥᱟᱵ, ᱢᱟ ᱜᱮᱨ ᱢᱮ, ᱛᱤᱱᱟᱹᱜ ᱮᱢ ᱜᱮᱨ ᱱᱮ, ᱟᱛᱟᱝ ᱢᱮ᱾ ᱫᱮᱠᱷᱤᱭᱟ, ᱥᱟᱵ ᱩᱰᱟᱹᱣ, ᱥᱟᱵ ᱩᱰᱟᱹᱣ, ᱥᱟᱵ ᱩᱰᱟᱹᱣ᱾ ᱵᱟᱝᱟ᱾ ᱱᱩᱭ ᱯᱚᱞᱴᱤ ᱥᱮᱫ ᱠᱷᱚᱱ᱾ ᱱᱩᱭ ᱢᱟ ᱯᱟᱨᱟ ᱱᱚᱜ ᱢᱮᱱᱟᱜ ᱛᱟᱹᱠᱤᱱ᱾ ᱟᱨᱚ᱾ ᱵᱟᱝᱟ, ᱵᱟᱝ᱾ ᱟᱨᱚ᱾ ᱟᱢ ᱡᱚᱠᱷᱟᱡ ᱦᱤᱡᱩᱜ ᱜᱮ ᱦᱮᱸ᱾ ᱦᱩᱭᱱᱟ᱾ ᱟᱢ ᱡᱚᱠᱷᱟᱡ ᱦᱤᱡᱩᱜ ᱠᱟᱱᱟ᱾ ᱦᱤᱡᱩᱜ, ᱦᱤᱡᱩᱜ, ᱦᱤᱡᱩᱜ᱾ ᱦᱮᱸ, ᱟᱨᱚ ᱟᱢ ᱡᱚᱠᱷᱟᱡ ᱛᱮ ᱟᱨᱚᱧ ᱦᱤᱡᱩᱜ ᱠᱟᱱᱟ᱾ ᱦᱳᱭ, ᱦᱳᱭ, ᱟᱨ ᱵᱟᱨ ᱦᱚᱲ᱾ ᱱᱩᱠᱩ ᱠᱟᱴᱠᱚᱢ ᱢᱟ ᱚᱠᱟ ᱨᱮᱱ, ᱵᱷᱚᱸᱡᱽ ᱨᱮᱱ ᱥᱮ ᱵᱤᱞᱟᱹᱛ ᱨᱮᱱ? ᱵᱤᱞᱟᱹᱛ ᱨᱮᱱ ᱦᱚᱸ, ᱵᱷᱚᱸᱡᱽ ᱨᱮᱱ ᱦᱚᱸ ᱢᱮᱥᱟ ᱠᱟᱛᱮ ᱢᱮᱱᱟᱜ ᱟᱠᱟᱫ ᱠᱚᱣᱟ᱾ ᱢᱮᱥᱟ ᱠᱟᱛᱮ? ᱚᱠᱟ ᱴᱷᱮᱱ ᱢᱮᱱᱟᱜ ᱛᱟᱠᱚᱣᱟ? ᱱᱚᱰᱮ? ᱦᱚᱸ᱾ ᱡᱚᱢ ᱫᱟᱲᱮᱭᱟᱜ ᱫᱚ ᱦᱟᱸᱜ᱾ 200 ᱴᱟᱠᱟ᱾ 200 ᱴᱟᱠᱟ ᱧᱩᱨᱩ ᱟᱠᱟᱱᱟ᱾ ᱱᱚᱜᱼᱚᱭ 200 ᱴᱟᱠᱟ᱾ ᱱᱟ, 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 ᱵᱤᱱ ᱰᱷᱚᱸᱜᱟ ᱦᱟᱸᱜ ᱤᱧ ᱮᱢᱚᱜ ᱠᱟᱱᱟ᱾ ᱵᱤᱱ ᱰᱷᱚᱸᱜᱟ ᱦᱟᱸᱜ ᱤᱧ ᱮᱢᱚᱜ ᱠᱟᱱᱟ, ᱵᱮᱥ᱾ ᱱᱤᱱᱟᱹᱜ ᱫᱚ ᱵᱟᱹᱪᱩᱜ ᱛᱟᱞᱮ᱾ ᱵᱟᱹᱱᱩᱜ ᱛᱟᱯᱮᱭᱟ᱾ ᱟᱨ ᱢᱤᱫ᱾ ᱟᱨᱚ ᱱᱚᱝᱠᱟᱱᱟᱜ᱾ ᱟᱨᱚ ᱱᱚᱝᱠᱟᱱᱟᱜ᱾ ᱟᱢ ᱜᱮᱢ ᱦᱟᱛᱟᱣᱮᱫᱼᱟ ᱥᱮ? ᱦᱳᱭ᱾ ᱱᱚᱜᱼᱚᱭ ᱛᱟᱨᱟ ᱢᱤᱫᱴᱤᱡ᱾ ᱥᱮ ᱱᱤᱭᱟᱹ ᱛᱮᱦᱚᱸ ᱵᱟᱝ ᱛᱚᱯᱟᱜᱚᱜᱼᱟ? ᱯᱟᱴᱟ, ᱯᱟᱴᱟ᱾ ᱦᱚᱸ, ᱦᱚᱸ, ᱴᱷᱤᱠ ᱞᱮᱠᱟᱱ ᱜᱮ᱾ ᱦᱚᱸ᱾ ᱯᱚᱴᱟᱜ ᱟᱞᱮ, ᱱᱤᱛᱚᱜ ᱫᱚᱞᱮ ᱨᱟᱹᱥᱠᱟᱹ ᱜᱚᱫ ᱟᱠᱟᱱᱟ᱾ ᱦᱳᱭ, ᱱᱤᱛᱚᱜ ᱫᱚ ᱠᱩᱥᱤ ᱜᱮᱭᱟ, ᱦᱳᱭ᱾ ᱜᱚᱪᱷᱟ ᱡᱟᱣᱨᱟᱭ ᱛᱤᱧ ᱫᱟᱹᱲ ᱜᱚᱫ ᱠᱟᱜᱼᱟ᱾ ᱢᱟ, ᱧᱮᱞ ᱢᱮ ᱠᱚ ᱥᱩᱜ ᱢᱮᱭᱟ᱾ ᱥᱮᱬᱟ ᱤᱱᱟᱹ ᱨᱮᱜᱮ ᱦᱩᱭᱩᱜ ᱠᱟᱱᱟ ᱵᱚᱱ᱾ ᱥᱮᱬᱟ ᱧᱚᱜᱟᱜ᱾ ᱦᱳᱭ, ᱱᱤᱭᱟᱹ ᱜᱮ᱾ ᱦᱳᱭ, ᱱᱤᱭᱟᱹ ᱜᱮ᱾ ᱥᱮᱬᱟ ᱧᱚᱜᱟᱜ ᱮᱢᱟ ᱞᱮ ᱢᱮ᱾ ᱟᱫᱚ ᱢᱟᱱᱮ ᱱᱤᱭᱟᱹ ᱜᱮ᱾ ᱪᱟᱹᱠᱨᱤ ᱡᱟᱶᱟᱭ ᱨᱮ ᱡᱟᱶᱟᱭ ᱟᱠᱟᱱᱟ ᱤᱧ ᱜᱚᱲᱚᱢ᱾ ᱟᱛᱚᱢ, ᱟᱢ ᱜᱚᱲᱚᱢ ᱫᱚ᱾ ᱱᱟᱱᱟ ᱚᱲᱮᱡ ᱚᱲᱮᱡᱟᱜ ᱟᱹᱜᱩ ᱟᱠᱟᱫ ᱞᱮᱭᱟ᱾ ᱟᱢ ᱨᱚᱲ ᱫᱩᱜ ᱜᱚᱫᱮᱫ ᱛᱤᱧᱟᱹ ᱵᱟᱭ᱾ ଚଳିବ। ଚଳିବ ନା? ନା, ଚଳିବ ନା? ହଁ, ଏବେ ଚଳିଛି। ଏ, ᱢᱟᱱᱤ, ᱚᱱᱟ ᱧᱮᱞ ᱢᱮ, ᱪᱟᱹᱞᱩ ᱟᱹᱱᱤᱡ? ᱵᱟᱝ ᱪᱟᱹᱞᱩᱜᱼᱟ᱾ ᱦᱚᱸ, ᱪᱟᱹᱞᱩᱜᱼᱟ᱾ ᱦᱮᱸ, ᱚᱸᱰᱮ ᱫᱤᱫᱤ ᱟᱲᱟᱜ ᱢᱮ᱾ ᱱᱟᱛᱮ ᱠᱚᱭᱚᱜ ᱢᱮ, ᱚᱸᱰᱮ ᱟᱲᱟᱜ ᱢᱮ᱾ ᱦᱮᱸ᱾ ᱪᱟᱹᱞᱩᱜᱼᱟ᱾ ହଁ, ଏବେ ଚାଲିବ ତ? ହଁ। ᱵᱟᱝ, ᱚᱱᱟ ᱛᱚ᱾ ᱛᱟᱦᱮᱸ ᱠᱚᱜᱼᱟ ᱥᱮ ᱨᱟᱜ ᱠᱮᱫ ᱛᱮᱱᱟᱜ ᱩᱰᱩᱠ ᱜᱚᱫ ᱟᱠᱟᱫ᱾ ᱦᱮᱞᱳ, ᱟᱹᱰᱤ ᱡᱳᱨ ᱜᱟᱱ ᱠᱚ ᱜᱮᱜᱮᱨ ᱟᱹᱱᱤᱡ ᱠᱚ, ᱦᱮᱞᱟ᱾ ᱟᱹᱵᱤᱱ ᱦᱚᱸ ᱦᱚᱲ ᱠᱟᱱᱟ ᱵᱤᱱ, ᱦᱮᱸ? ᱯᱚᱪᱚ ᱪᱟᱞᱟᱜ ᱪᱮᱥᱴᱟᱭ ᱵᱤᱱ᱾ ᱟᱫᱚ ᱠᱟᱴᱠᱚᱢ ᱦᱟᱸᱜ ᱵᱷᱩᱜᱟᱹᱜ ᱵᱚᱱ ᱜᱮᱜᱮᱨ ᱜᱮ᱾ ᱟᱫᱚ᱾ ᱱᱮ᱾ ᱱᱮ᱾ ᱟᱫᱚ ᱪᱮᱫ? ᱵᱟᱱᱟᱨ ᱛᱮ ᱟᱛᱟᱝ᱾ ᱦᱮᱞᱳ, ᱵᱟᱱᱟᱨ ᱛᱮ᱾ ᱦᱟᱸᱰᱮ ᱜᱮ ᱦᱟᱸᱜ ᱜᱤᱰᱤᱭᱟ, ᱟᱹᱵᱤᱱ ᱴᱷᱮᱱ ᱨᱮ ᱥᱟᱵ ᱵᱤᱱ᱾ ᱥᱮ ᱟᱨ ᱵᱤᱱ ᱦᱟᱛᱮ? ᱵᱟᱨ ᱦᱚᱲ ᱫᱚ ᱵᱟᱨᱭᱟ ᱮᱢᱟ ᱵᱤᱱᱟ ᱟᱨ ᱛᱤᱱᱟᱹᱜ ᱮᱢᱟ ᱵᱤᱱᱟ? ᱵᱩᱰᱷᱤ ᱵᱟᱭ ᱧᱮᱞ ᱟᱠᱟᱫ, ᱱᱚᱛᱮ ᱨᱮ ᱜᱤᱰᱤ ᱦᱩᱭ ᱟᱠᱟᱱ᱾ ᱨᱚᱦᱚ᱾ କିସ କରିବୁ? ଏଇଠିକା, ଏଇଠି। ᱛᱮᱧᱟᱝ ᱠᱟᱱᱟᱭ, ᱟᱹᱵᱤᱱᱤᱡ ᱛᱮᱧᱟᱝ᱾ ᱩᱱᱠᱩ ᱫᱚ ᱠᱩᱢᱟᱹᱝ᱾ ᱛᱟᱦᱞᱮ ᱟᱞᱮ ᱥᱮᱫ ᱠᱩᱢᱟᱹᱝ ᱠᱟᱱ ᱵᱟᱝ? ᱟᱯᱮ ᱫᱚ ᱵᱟᱹᱵᱩ, ᱱᱩᱠᱤᱱ ᱫᱚ ᱠᱩᱢᱟᱹᱝ ᱠᱩᱲᱤ ᱠᱟᱱ ᱫᱚ ᱦᱟᱸᱜ ᱠᱤᱱ᱾ ᱛᱟᱦᱞᱮ ᱛᱮᱧᱟᱝ ᱠᱟᱱᱟ ᱠᱤᱱ ᱛᱚ᱾ ᱦᱮᱸ, ᱩᱱᱤ ᱫᱚ ᱛᱮᱧᱟᱝ ᱛᱟᱹᱠᱤᱱ ᱦᱟᱸᱜ᱾ ᱦᱮᱸ, ᱧᱮᱞ ᱢᱮ, ᱚᱠᱛᱚ ᱵᱟᱝᱟ ᱭᱟ᱾ ᱧᱮᱞ ᱢᱮ᱾ ᱟᱢ ᱦᱤᱥᱟᱹᱵ ᱛᱮ ᱠᱤᱱ ᱵᱩᱡᱷᱟᱹᱣ ᱠᱤᱱ᱾ ᱟᱢ ᱦᱤᱥᱟᱹᱵ ᱛᱮ ᱞᱟᱹᱭ ᱠᱤᱱ ᱩᱱᱠᱤᱱ ᱫᱚ᱾ ᱡᱟᱦᱟᱸᱭ ᱪᱮᱫ ᱪᱚ ᱮᱱᱛᱮ ᱠᱩᱲᱤ ᱞᱟᱹᱭ ᱟᱫᱮ ᱟᱞᱮ ᱦᱚᱸ ᱵᱟᱞᱮ ᱟᱸᱡᱚᱢ ᱞᱟᱜᱼᱟ ᱱᱤᱞᱮ᱾ ᱟᱞᱚ ᱵᱤᱱ ᱥᱟᱵ᱾ ᱦᱟᱸᱰᱮ ᱜᱮ ᱦᱟᱸᱜ ᱫᱚᱦᱚ ᱵᱤᱱ ᱟᱹᱵᱤᱱ ᱫᱚ᱾ ᱱᱮ ᱱᱚᱛᱮ ᱨᱮ᱾ ᱤᱱᱟᱹ ᱞᱟᱹᱜᱤᱫ ᱮᱢ ᱡᱟᱶᱟᱭ ᱜᱚᱢᱠᱮ ᱠᱟᱱ᱾ ᱠᱟᱴᱠᱚᱢ ᱠᱚ ᱵᱩᱡᱷᱟᱹᱣ ᱠᱚᱵᱤᱱ᱾ ᱱᱩᱭ ᱦᱚᱸ ᱵᱩᱡᱷᱟᱹᱣ ᱠᱟᱱᱟ᱾ ᱢᱤᱫᱴᱤᱡ ᱠᱟᱴᱠᱚᱢ ᱵᱟᱭ ᱵᱩᱡᱷᱟᱹᱣ ᱠᱟᱱᱟ᱾ ᱟᱞᱮ ᱫᱚ ᱱᱩᱭ ᱫᱚ ᱦᱟᱵᱲᱟ ᱠᱟᱫᱟᱞᱮ, ᱦᱟᱲᱟᱢ ᱦᱟᱵᱲ ᱞᱮᱠᱟ᱾ ᱦᱟᱵᱲ ᱴᱷᱤᱠ᱾ ᱢᱟᱱᱮ? ᱵᱚᱲᱚ ᱡᱟᱶᱟᱭ ᱜᱚᱢᱠᱮ ᱯᱮ ᱯᱟᱨᱚᱢ ᱜᱚᱫᱮ ᱠᱟᱱᱟ᱾ ᱚᱱᱟ ᱫᱚ ᱪᱷᱟᱰᱟᱣᱮᱭᱟ, ᱢᱮᱱᱠᱷᱟᱱ ᱦᱟᱱᱛᱮᱱᱟᱜ ᱰᱟᱴᱚᱢ ᱯᱟᱨᱟᱱ ᱦᱟᱱᱛᱮ ᱟᱹᱪᱩᱨ ᱟᱠᱟᱱ ᱠᱷᱟᱱ ᱯᱚᱨᱮ ᱫᱚ ᱦᱟᱵᱲᱟᱜᱼᱟ᱾ ᱪᱮᱫ ᱞᱮᱠᱟᱛᱮᱢ ᱪᱷᱟᱰᱟᱣᱮᱭᱟ ᱟᱨ ᱱᱟᱛᱮᱱᱟᱜ ᱫᱚ ᱵᱟᱝ? ᱠᱟᱴᱠᱚᱢ ᱜᱮ, ᱠᱟᱴᱠᱚᱢ ᱜᱮ, ᱠᱟᱴᱠᱚᱢ ᱜᱮ᱾ ᱠᱟᱴᱠᱚᱢ ᱜᱮ᱾ ᱢᱟᱱᱮ ᱪᱟᱞᱟᱜ ᱱᱟᱛᱮ᱾ ᱵᱟᱱᱟᱨ ᱠᱟᱴᱠᱚᱢ, ᱵᱟᱱᱟᱨ ᱠᱟᱴᱠᱚᱢ, ᱢᱤᱫᱴᱤᱡ ᱠᱟᱴᱠᱚᱢ ᱫᱚ ᱵᱟᱝ ᱜᱟᱱᱚᱜᱼᱟ᱾ ᱵᱟᱝᱠᱷᱟᱱ ᱫᱚ ᱵᱟᱝ ᱠᱩᱪᱤ᱾ ᱟᱨ ᱛᱟᱹᱨᱩᱵ ᱫᱚ ᱫᱩᱲᱩᱵ ᱮᱱᱟ᱾ ᱫᱟᱜ ᱫᱚ ᱢᱮᱱᱟᱜ ᱜᱮ ᱫᱚ᱾ ᱫᱟᱜ ᱫᱚ ᱢᱮᱱᱟᱜ ᱜᱮ ᱫᱚ᱾ ᱪᱮᱞᱮ? ᱜᱮᱴ ᱯᱟᱥ ᱱᱟᱭ᱾ ᱡᱟᱶᱟᱭ ᱟᱠᱟᱫᱮᱭᱟ ᱵᱟ? ᱯᱩᱭᱥᱟᱹ ᱟᱞᱚᱵᱤᱱ ᱥᱟᱵᱟ, ᱟᱹᱵᱤᱱ ᱦᱟᱱᱮ ᱫᱚᱦᱚ ᱵᱤᱱ ᱥᱟᱹᱨᱤ ᱨᱮ᱾ ᱱᱚᱣᱟ ᱨᱮᱜᱮ ᱡᱟᱶᱟᱭ 25 ᱦᱟᱡᱟᱨ ᱢᱮᱱᱟᱜ ᱛᱟᱹᱵᱤᱱᱟ᱾ ᱟᱫᱚ ᱚᱠᱟ ᱛᱮᱠᱚ ᱴᱷᱤᱠ ᱠᱟᱠᱚ ᱫᱚ, ᱟᱹᱰᱤ ᱠᱚ ᱞᱟᱴᱷᱟᱜᱼᱟ᱾ ᱟᱹᱰᱤ ᱦᱚᱲ ᱠᱚ ᱞᱟᱴᱷᱟᱜᱼᱟ᱾ ᱩᱱᱠᱩ ᱫᱚ ᱫᱚᱦᱚ ᱠᱟᱠᱚ ᱫᱟᱹᱨᱭᱟᱹ ᱠᱟᱴᱠᱚᱢ᱾